ᱦᱟᱭ ᱯᱷᱨᱮᱱᱰᱥ, ᱟᱨ ᱢᱤᱫᱴᱤᱝ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱠᱚ ᱢᱳᱥᱴ welcome. ᱛᱚ ᱜᱟᱭᱤᱥ, ᱱᱤᱛᱚᱜ ᱡᱟᱦᱟᱸ ᱛᱷᱟᱢᱵᱱᱮᱞ ᱧᱮᱞ ᱠᱟᱛᱮᱫ ᱱᱚᱣᱟ ᱵᱷᱤᱰᱤᱭᱳ ᱨᱮ ᱦᱮᱡ ᱮᱱ ᱫᱚᱯᱮ, ᱵᱷᱤᱰᱤᱭᱳ ᱮᱱᱰ ᱯᱚᱨᱡᱚᱱᱛᱚ ᱧᱮᱞ ᱯᱮ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱟᱨ ᱵᱟᱝᱠᱷᱟᱱ ᱫᱚ ᱟᱯᱮ ᱚᱱᱟ ᱵᱷᱤᱰᱤᱭᱳ ᱨᱮᱱᱟᱜ ᱢᱟᱛᱷᱟ ᱢᱩᱱᱰᱩ ᱪᱮᱫ ᱦᱚᱸ ᱵᱟᱝ ᱯᱮ ᱯᱟᱸᱡᱟ ᱧᱟᱢᱟ ᱯᱮ᱾ ᱛᱚ ᱧᱮᱞ ᱯᱮ, ᱟᱯᱮ ᱥᱳᱥᱟᱞ ᱢᱤᱰᱤᱭᱟ ᱨᱮ ᱠᱟᱹᱢᱤ ᱠᱟᱱᱟ ᱯᱮ, ᱟᱹᱰᱤ ᱵᱮᱥ᱾ ᱛᱚᱵᱮ ᱠᱟᱹᱢᱤ ᱠᱟᱱ ᱠᱷᱟᱱᱮ ᱯᱮ, ᱟᱯᱮ ᱠᱚᱭᱮᱠᱴᱤ ᱥᱟᱭᱤᱴ ᱥᱮ ᱠᱚᱭᱮᱠᱴᱤ ᱴᱤᱯᱥ ᱟᱯᱮ ᱯᱷᱚᱞᱳ ᱫᱚᱦᱚ ᱦᱩᱭᱩᱜ ᱛᱟᱯᱮᱭᱟ, ᱟᱨ ᱵᱟᱝᱠᱷᱟᱱ ᱫᱚ ᱟᱯᱮ ᱱᱚᱰᱮ ᱠᱷᱚᱱᱟᱜ ᱵᱟᱫ ᱯᱮ ᱛᱟᱦᱮᱱᱟ, ᱥᱮ ᱱᱚᱣᱟ ᱠᱷᱚᱱᱟᱜ ᱟᱯᱮ ᱤᱜᱱᱳᱨ ᱟᱯᱮ ᱵᱷᱟᱵᱟᱭᱟᱯᱮ᱾ ᱟᱫᱚ ᱚᱠᱟ ᱯᱷᱮᱥᱟᱞᱤᱴᱤ ᱚᱠᱟ ᱮᱢᱚᱜ ᱟᱠᱚ, ᱚᱱᱟ ᱯᱷᱮᱥᱟᱞᱤᱴᱤ ᱫᱚ ᱟᱯᱮ ᱵᱟᱝ ᱯᱮ ᱧᱟᱢᱟ ᱯᱮ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱥᱳᱥᱟᱞ ᱢᱤᱰᱤᱭᱟ ᱨᱮ ᱚᱠᱟ ᱵᱷᱤᱰᱤᱭᱳ ᱛᱤᱨᱮ ᱵᱷᱟᱭᱨᱟᱞᱚᱜ ᱠᱟᱱᱟ, ᱚᱠᱟ ᱵᱷᱤᱰᱤᱭᱳ ᱵᱟᱨᱮᱛᱮ ᱵᱷᱤᱰᱤᱭᱳ ᱞᱮᱠᱷᱟᱱ ᱵᱷᱤᱰᱤᱭᱳ ᱵᱷᱟᱭᱨᱟᱞ ᱨᱮᱱᱟᱜ ᱪᱟᱱᱥ ᱛᱟᱦᱮᱱᱟ᱾ ᱡᱟᱦᱟᱸᱭ ᱠᱚ ᱵᱟᱝ ᱯᱮ ᱵᱟᱰᱟᱭᱟ ᱯᱮ, ᱤᱧᱟᱹᱜ ᱵᱷᱤᱰᱤᱭᱳ ᱧᱮᱞᱮᱫ ᱠᱷᱟᱱ ᱯᱮ, ᱟᱯᱮᱭᱟᱜ ᱚᱞ ᱰᱟᱣᱩᱴ ᱠᱞᱤᱭᱟᱨᱚᱜᱼᱟ᱾ ᱛᱚ ᱜᱟᱭᱤᱥ, ᱧᱮᱞ ᱯᱮ, ᱱᱤᱛᱚᱜ ᱟᱢ ᱥᱟᱵᱚᱱ ᱟᱢ 2024 ᱨᱮ ᱥᱮ ᱦᱮᱡ ᱠᱟᱛᱮᱫ ᱥᱮ ᱚᱱᱟ ᱢᱟᱲᱟᱝ ᱠᱷᱚᱱ ᱦᱮᱡ ᱠᱟᱛᱮᱫ ᱵᱷᱤᱰᱤᱭᱳ ᱵᱮᱱᱟᱣ ᱫᱟᱢ, ᱛᱚ ᱟᱢᱟᱜ ᱪᱮᱱᱮᱞ ᱱᱤᱛᱚᱜ ᱫᱷᱟᱹᱵᱤᱡ ᱛᱮᱦᱚᱸ ᱡᱩᱫᱤ ᱚᱱᱠᱟ ᱥᱟᱵᱥᱠᱨᱟᱭᱵᱟᱨ ᱠᱚ, ᱟᱢᱨᱮᱱ ᱮᱠᱴᱤᱵᱷ ᱵᱷᱤᱭᱩᱣᱟᱨᱥ ᱠᱚ ᱡᱩᱫᱤ ᱵᱟᱹᱱᱩᱜ ᱠᱚ ᱨᱮᱦᱚᱸ, ᱟᱢ ᱡᱩᱫᱤ 2024 ᱨᱮ ᱦᱮᱡ ᱠᱟᱛᱮᱫ ᱨᱮᱦᱚᱸ, ᱟᱢ ᱡᱩᱫᱤ ᱢᱟᱹᱱᱢᱤ ᱞᱟᱹᱜᱤᱫ ᱵᱷᱟᱹᱜᱤ ᱵᱷᱟᱹᱜᱤ ᱠᱚᱱᱴᱮᱱᱴ ᱮᱢᱮᱫ ᱟᱢ, ᱥᱮ ᱢᱟᱹᱱᱢᱤ ᱠᱚ ᱥᱤᱠᱷᱱᱟᱹᱛ ᱨᱮᱱᱟᱜ ᱚᱱᱠᱟᱱ ᱴᱤᱯᱥ ᱮᱢ ᱥᱮᱭᱟᱨᱮᱜᱼᱟ, ᱛᱟᱦᱚᱞᱮ ᱟᱢ ᱫᱚ ᱥᱟᱯᱳᱨᱴ ᱮᱢ ᱧᱟᱢ ᱜᱮᱭᱟ᱾ ᱛᱚ ᱡᱟᱦᱟᱸ ᱞᱮᱝᱜᱩᱭᱮᱡᱽ ᱛᱮᱜᱮ ᱡᱟᱦᱟᱸᱭ ᱜᱮ ᱵᱷᱤᱰᱤᱭᱳ ᱛᱮᱭᱟᱨᱟᱭ, ᱚᱱᱟ ᱞᱮᱝᱜᱩᱭᱮᱡᱽ ᱛᱮᱜᱮ ᱩᱱᱤ ᱫᱚ ᱥᱟᱯᱳᱨᱴ ᱮ ᱧᱟᱢ ᱜᱮᱭᱟ᱾ ᱛᱚᱵᱮ ᱦᱮᱸ, ᱢᱤᱫᱴᱮᱱ ᱠᱟᱛᱷᱟ, ᱥᱟᱯᱳᱨᱴ ᱯᱷᱟᱥᱴ ᱨᱮ ᱧᱟᱢ ᱫᱟᱲᱮᱭᱟᱜ ᱟᱢ, ᱟᱨᱚ ᱛᱟᱭᱱᱚᱢ ᱛᱮᱦᱚᱸᱢ ᱧᱟᱢ ᱫᱟᱲᱮᱭᱟᱜᱼᱟ᱾ ᱯᱷᱟᱥᱴ ᱨᱮ ᱥᱟᱯᱳᱨᱴ ᱧᱟᱢ ᱠᱟᱛᱮ ᱚᱱᱟ ᱡᱩᱫᱤ ᱠᱚᱱᱴᱤᱱᱤᱭᱩᱥᱞᱤ ᱵᱟᱝ ᱠᱚᱨᱟᱣᱟᱢ, ᱛᱟᱦᱚᱞᱮ ᱟᱢ ᱚᱱᱟ ᱥᱟᱯᱳᱨᱴ ᱠᱚ ᱫᱷᱤᱨᱮ ᱫᱷᱤᱨᱮ ᱱᱤᱡᱮᱨᱟᱜ ᱪᱮᱛᱟᱱ ᱨᱮ ᱵᱤᱥᱥᱟᱥ ᱠᱚ ᱡᱷᱚᱛᱚ ᱱᱤᱡᱮ ᱱᱤᱡᱮ ᱛᱮᱜᱮ ᱨᱟᱹᱯᱩᱫᱚᱜ ᱛᱟᱢᱟ᱾ ᱚᱱᱮ ᱚᱱᱟ ᱥᱟᱵ ᱫᱚᱦᱚ ᱛᱮ ᱥᱮ ᱚᱱᱮ ᱚᱱᱟ ᱴᱟᱜ ᱠᱚᱱᱴᱤᱱᱤᱭᱩ ᱤᱫᱤ ᱵᱟᱠᱷᱨᱟ ᱛᱮ ᱤᱧᱟᱹᱜ ᱢᱚᱱᱮ ᱛᱚᱨᱚᱯ ᱠᱷᱚᱱ ᱡᱟᱦᱟᱸ ᱠᱟᱛᱷᱟ ᱠᱚᱧ ᱥᱮᱭᱟᱨᱟᱢ ᱠᱟᱱᱟ, ᱚᱱᱟ ᱠᱟᱛᱷᱟ ᱠᱚ ᱡᱩᱫᱤ ᱟᱢ ᱢᱟᱱᱟᱣ ᱵᱟᱛᱟᱣᱟᱢ, ᱛᱟᱦᱚᱞᱮ ᱟᱢ ᱯᱷᱤᱭᱩᱪᱟᱨ ᱨᱮ ᱤᱱᱠᱟᱹᱱᱟᱜ ᱫᱤᱠᱠᱚᱛ ᱨᱮ ᱥᱮ ᱤᱱᱠᱟᱹᱱᱟᱜ ᱯᱨᱚᱵᱞᱮᱢ ᱨᱮ ᱵᱟᱝᱜᱮᱢ ᱧᱩᱨᱩᱜᱼᱟ᱾ ᱤᱧ ᱜᱮᱨᱮᱱᱴᱤ ᱮᱢ ᱫᱟᱲᱮᱭᱟᱢᱟ ᱞᱟᱝ᱾ ᱱᱤᱛᱚᱜ ᱟᱢ ᱤᱭᱩᱴᱩᱵᱽ ᱨᱮ ᱠᱟᱹᱢᱤ ᱥᱟᱱᱟᱭᱮᱫ ᱢᱮᱭᱟ, ᱵᱷᱤᱰᱤᱭᱳ ᱟᱯᱞᱳᱰ ᱠᱟᱛᱮ ᱟᱨᱱᱤᱝ ᱥᱟᱱᱟᱭᱮᱫ ᱢᱮᱭᱟ, ᱛᱚ ᱴᱷᱤᱠ ᱴᱷᱟᱠ ᱵᱷᱤᱰᱤᱭᱳ ᱨᱮᱜᱮᱢ ᱠᱞᱤᱠ ᱠᱟᱛᱮᱢ ᱦᱮᱡ ᱟᱠᱟᱱᱟ᱾ ᱤᱭᱩᱴᱩᱵᱽ ᱨᱮ ᱵᱟᱰᱟᱭᱟᱹᱧ, ᱟᱢ ᱟᱹᱰᱤ ᱦᱚᱲᱟᱜ ᱵᱷᱤᱰᱤᱭᱳᱢ ᱧᱮᱞ ᱠᱟᱫᱟ, ᱟᱹᱰᱤ ᱦᱚᱲᱟᱜ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱮᱢ ᱧᱟᱢ ᱠᱟᱫᱟ, ᱟᱹᱰᱤ ᱦᱚᱲᱟᱜ ᱵᱷᱤᱰᱤᱭᱳ ᱧᱮᱞ ᱠᱟᱛᱮ ᱰᱤᱢᱳᱴᱤᱵᱷᱮᱴ ᱦᱚᱸ ᱰᱤᱢᱳᱴᱤᱵᱷᱮᱴ ᱠᱟᱱᱟᱢ᱾ ᱟᱨ ᱟᱢᱟᱜ ᱢᱚᱱᱮᱛᱮ ᱱᱚᱣᱟ ᱦᱚᱸ ᱞᱟᱹᱭ ᱠᱟᱫᱟᱭ ᱡᱮ ᱟᱹᱰᱤ ᱦᱚᱲᱟᱜ ᱵᱷᱤᱰᱤᱭᱳ ᱢᱟᱧ ᱧᱮᱞᱮᱜᱼᱟ, ᱩᱱᱤ ᱢᱤᱫ ᱨᱚᱠᱚᱢ ᱠᱟᱛᱷᱟ ᱞᱟᱹᱭᱫᱟᱭ, ᱦᱟᱹᱱᱤ ᱟᱨ ᱨᱚᱠᱚᱢ ᱠᱟᱛᱷᱟ ᱞᱟᱹᱭᱫᱟᱭ, ᱚᱠᱚᱭᱟᱜ ᱠᱟᱛᱷᱟᱧ ᱟᱸᱡᱚᱢᱟ, ᱚᱠᱚᱭᱟᱜ ᱠᱟᱛᱷᱟᱧ ᱵᱟᱛᱟᱣᱟ? ᱟᱢᱟᱜ ᱢᱚᱱᱮᱨᱮ ᱱᱚᱝᱠᱟᱱ ᱠᱚᱥᱪᱮᱱ ᱦᱤᱡᱩᱜᱼᱟ᱾ ᱧᱮᱞ ᱢᱮ, ᱤᱭᱩᱴᱩᱵᱽ ᱨᱮ ᱟᱢ ᱡᱩᱫᱤᱢ ᱞᱟᱹᱭᱟ ᱤᱧ ᱫᱚ ᱯᱚᱡᱮᱴᱤᱵᱷ ᱴᱟᱜ ᱜᱤᱧ ᱦᱟᱛᱟᱭᱟ, ᱛᱚ ᱯᱚᱡᱮᱴᱤᱵᱷ ᱜᱮᱢ ᱦᱟᱛᱟᱣᱟ᱾ ᱟᱢ ᱡᱩᱫᱤ ᱤᱭᱩᱴᱩᱵᱽ ᱨᱮ ᱱᱮᱜᱮᱴᱤᱵᱷ ᱵᱷᱟᱵᱽ ᱛᱮᱢ ᱦᱟᱛᱟᱣᱟ, ᱛᱚ ᱟᱢ ᱱᱮᱜᱮᱴᱤᱵᱷ ᱟᱜ ᱜᱮ ᱟᱢᱟᱜ ᱪᱮᱛᱟᱱ ᱨᱮ ᱮᱯᱷᱮᱠᱴ ᱧᱩᱨᱩᱜᱼᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱥᱮᱞᱯᱷ ᱰᱤᱯᱮᱱᱰᱮᱱᱴᱚᱜ ᱯᱮ, ᱱᱤᱡᱮᱭᱟᱜ ᱪᱮᱛᱟᱱ ᱨᱮ ᱵᱤᱥᱥᱟᱹᱥ ᱫᱚᱦᱚᱭ ᱯᱮ, ᱱᱤᱡᱮᱨᱟᱜ ᱪᱮᱛᱟᱱ ᱨᱮ ᱵᱷᱚᱨᱥᱟ ᱫᱚᱦᱚᱭ ᱯᱮ, ᱱᱤᱡᱮ ᱰᱤᱥᱟᱭᱤᱰ ᱥᱮᱬᱟᱭ ᱢᱮ ᱱᱤᱛᱚᱜ ᱠᱷᱚᱱᱟᱜ᱾ ᱟᱢ ᱡᱩᱫᱤ ᱱᱤᱛᱚᱜ ᱠᱷᱚᱱᱟᱜ ᱰᱤᱥᱟᱭᱤᱰ ᱥᱮᱬᱟ ᱵᱟᱢ ᱫᱟᱲᱮᱭᱟᱜᱼᱟᱢ, ᱛᱟᱦᱚᱞᱮ ᱟᱢ ᱯᱨᱚᱵᱞᱮᱢ ᱨᱮᱢ ᱧᱩᱨ ᱫᱟᱲᱮᱭᱟᱜᱼᱟ ᱦᱤᱡᱩᱜ ᱠᱟᱱ ᱫᱤᱱ ᱨᱮ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ ᱜᱟᱭᱤᱥ, ᱟᱯᱮ ᱤᱱᱟᱹ ᱥᱚᱵ ᱡᱤᱱᱤᱥ ᱥᱮ ᱤᱱᱟᱹ ᱥᱚᱵ ᱠᱚ ᱱᱤᱛᱚᱜ ᱠᱷᱚᱱᱟᱜ ᱜᱮ ᱥᱩᱫᱷᱨᱟᱹᱣ ᱯᱮ, ᱛᱟᱦᱚᱞᱮ ᱟᱯᱮ ᱵᱷᱟᱹᱜᱤ ᱯᱚᱡᱤᱥᱚᱱ ᱨᱮᱦᱚᱸ ᱥᱮᱱ ᱫᱟᱲᱮᱭᱟᱜᱼᱟ ᱯᱮ᱾